ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱹᱨᱤ ᱜᱮ ᱡᱚᱦᱟᱨ᱾ ᱛᱮᱦᱮᱧ ᱫᱚ ᱟᱯᱮᱨᱮᱱ ᱡᱩᱜᱽᱱᱩ ᱵᱟᱹᱵᱩ ᱪᱮᱫ ᱮ ᱢᱮᱢᱮᱱ ᱠᱟᱱᱟ, ᱚᱱᱟ ᱠᱚ ᱱᱤᱭᱮ ᱵᱚᱱ ᱜᱟᱯᱟᱞᱢᱟᱨᱟᱣᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱮᱱᱠᱷᱟᱱ ᱜᱟᱛᱮ ᱠᱚ, ᱡᱟᱦᱟᱸᱭ ᱜᱮ ᱵᱟᱹᱲᱤᱡ ᱨᱟᱥᱛᱟ ᱛᱮ ᱪᱟᱞᱟᱜ ᱠᱟᱱᱟ ᱥᱮ ᱵᱟᱹᱲᱤᱡ ᱨᱟᱥᱛᱟ ᱨᱮ ᱛᱟᱲᱟᱢᱮᱫ ᱠᱟᱱᱟ, ᱩᱱᱤ ᱵᱩᱡᱷᱟᱹᱣᱟᱭ ᱞᱟᱹᱜᱤᱫ ᱟᱨᱦᱚᱸ ᱢᱚᱡᱽ ᱛᱟᱹᱨᱤᱠᱟ ᱢᱮᱱᱟᱜ ᱜᱮᱭᱟ᱾ ᱢᱚᱡᱽ ᱵᱷᱟᱥᱟ ᱛᱮ, ᱢᱚᱡᱽ ᱠᱟᱛᱷᱟ ᱛᱮ ᱦᱚᱲᱮᱢ ᱵᱩᱡᱷᱟᱹᱣ ᱦᱚᱪᱚ ᱫᱟᱲᱮᱭᱟᱭᱟ᱾ ᱢᱮᱱᱠᱷᱟᱱ ᱟᱢ ᱫᱚ ᱩᱱᱤ ᱦᱚᱲ ᱮᱜᱮᱨ ᱠᱟᱛᱮ, ᱵᱟᱹᱲᱤᱡ ᱣᱟᱨᱰ ᱤᱭᱩᱡᱽ ᱠᱟᱛᱮ, ᱵᱟᱹᱲᱤᱡ ᱮᱜᱮᱨ ᱤᱭᱩᱡᱽ ᱠᱟᱛᱮ ᱟᱢ ᱩᱱᱤ ᱦᱚᱲᱮᱢ ᱵᱩᱡᱷᱟᱹᱣ ᱦᱚᱪᱚ ᱫᱟᱲᱮᱭᱟᱜᱼᱟ? ᱟᱨ ᱟᱯᱮ ᱞᱮᱠᱟᱱ ᱦᱚᱲ ᱫᱚ ᱢᱚᱡᱽ ᱠᱟᱛᱷᱟ ᱫᱚ ᱵᱟᱝ ᱠᱚ ᱵᱩᱡᱽ ᱫᱚ ᱜᱚᱢᱠᱮ᱾ ᱟᱯᱮ ᱞᱮᱠᱟᱱ ᱡᱟᱦᱟᱸᱭ ᱚᱞᱪᱤᱠᱤ ᱵᱤᱨᱳᱫᱷᱤ ᱥᱟᱱᱛᱟᱲ ᱠᱚ ᱢᱮᱱᱟᱜ ᱯᱮ ᱛᱟᱵᱚᱱᱟ, ᱟᱯᱮ ᱞᱮᱠᱟᱱ ᱦᱚᱲ ᱫᱚ ᱢᱚᱡᱽ ᱠᱟᱛᱷᱟ ᱜᱮ ᱵᱟᱝ ᱯᱮ ᱵᱩᱡᱟ᱾ ᱡᱚᱛ ᱜᱷᱟᱹᱲᱤᱡ ᱟᱞᱮ ᱵᱮᱰ ᱞᱮᱝᱜᱩᱭᱮᱡᱽ ᱵᱟᱞᱮ ᱢᱮᱱ ᱠᱮᱫ᱾ ᱡᱩᱜᱽᱱᱩ ᱵᱟᱹᱵᱩ, ᱟᱯᱮ ᱞᱮᱠᱟᱱ ᱦᱚᱲ ᱫᱚ, ᱡᱟᱦᱟᱸᱭ ᱚᱞᱪᱤᱠᱤ ᱵᱤᱨᱳᱫᱷᱤ ᱦᱚᱲ ᱫᱚ, ᱩᱱᱠᱩ ᱫᱚ ᱵᱷᱟᱞᱮ ᱢᱚᱪᱟ ᱛᱮᱫᱚ ᱵᱟᱝ ᱠᱚ ᱵᱩᱡᱷᱟᱹᱜᱼᱟ᱾ ᱚᱱᱟ ᱠᱷᱟᱹᱛᱤᱨ ᱜᱮ ᱠᱷᱟᱨᱟᱯ ᱞᱮᱝᱜᱩᱭᱮᱡᱽ ᱟᱹᱜᱩ ᱦᱚᱸ ᱫᱚᱨᱠᱟᱨ ᱥᱮ ᱢᱮᱱ ᱦᱚᱸ ᱫᱚᱨᱠᱟᱨ᱾ ᱵᱟᱝ ᱠᱚ ᱞᱟᱹᱭᱟ, ᱥᱚᱡᱟ ᱟঙ্ᱜᱩᱞᱮ ᱜᱷᱤᱱᱟ ᱵᱮᱨᱚᱞᱮ ᱟঙ্ᱜᱩᱞ ᱵᱮᱠᱟᱛᱮ ᱦᱚᱸ᱾ ᱛᱚ ᱚᱱᱠᱟ ᱜᱮ ᱟᱯᱮ ᱦᱚᱸ ᱥᱤᱫᱷᱟᱹ ᱠᱟᱛᱷᱟ ᱛᱮ ᱥᱮ ᱵᱷᱟᱞᱮ ᱠᱟᱛᱷᱟ ᱛᱮ ᱡᱩᱫᱤ ᱵᱟᱝ ᱯᱮ ᱵᱩᱡᱷᱟᱹᱜᱼᱟ, ᱛᱚ ᱚᱱᱟ ᱠᱷᱟᱹᱛᱤᱨ ᱵᱟᱹᱲᱤᱡ ᱞᱮᱝᱜᱩᱭᱮᱡᱽ ᱦᱚᱸ ᱢᱮᱱ ᱞᱟᱹᱠᱛᱤ ᱠᱟᱱ ᱜᱮᱭᱟ᱾ ᱛᱚ ᱚᱱᱟᱜᱮ ᱪᱚᱞᱚ ᱱᱮᱠᱥᱴ ᱵᱚᱱ ᱧᱮᱞ ᱠᱟᱜ ᱞᱮᱜᱮ᱾ ᱛᱤᱥ ᱦᱚᱸ ᱵᱟᱢ ᱵᱩᱡᱷᱟᱹᱣ ᱦᱚᱪᱚ ᱫᱟᱲᱮᱭᱟᱜᱼᱟ᱾ ᱟᱫᱚ ᱚᱱᱟ ᱤᱭᱟᱹᱛᱮᱧ ᱢᱮᱱᱟ ᱜᱟᱛᱮ ᱠᱚ, ᱛᱤᱱᱟᱹᱜ ᱱᱩᱠᱩ ᱚᱞᱪᱤᱠᱤ ᱥᱟᱯᱳর্ᱴᱟᱨ ᱠᱚ ᱢᱮᱱᱟᱜ ᱠᱚᱣᱟ, ᱱᱩᱠᱩ ᱯᱮ ᱧᱮᱞ ᱫᱟᱲᱮᱭᱟᱜ ᱠᱚ ᱠᱟᱱᱟ, ᱢᱤᱫ ᱮᱴᱟᱜ ᱦᱚᱲ ᱠᱚ ᱵᱟᱹᱲᱤᱡ ᱠᱟᱛᱷᱟ ᱛᱮᱠᱚ ᱮᱜᱮᱨ ᱠᱚᱣᱟ, ᱵᱟᱹᱲᱤᱡ ᱥᱚᱵᱫ ᱛᱮᱠᱚ ᱨᱩᱦᱮᱫ ᱠᱚᱣᱟ, ᱟᱨ ᱱᱩᱠᱩᱣᱟᱜ ᱪᱚᱨᱤᱛᱨᱚ ᱦᱚᱛᱮ ᱛᱮᱜᱮ ᱯᱨᱚᱢᱟᱱᱚᱜ ᱠᱟᱱᱟ ᱡᱮ ᱱᱩᱠᱩ ᱫᱚ ᱪᱮᱫ ᱞᱮᱠᱟᱱ ᱦᱚᱲ ᱠᱟᱱᱟ ᱠᱚ ᱢᱮᱱᱛᱮ᱾ ᱟᱫᱚ ᱤᱧᱟᱹᱜ ᱵᱩᱡᱷᱟᱹᱣ ᱨᱮ ᱜᱟᱛᱮ ᱠᱚ, ᱱᱩᱠᱩ ᱫᱚ ᱯᱟᱥᱮ ᱚᱞᱪᱤᱠᱤ ᱠᱚ ᱯᱟᱲᱦᱟᱣ ᱠᱟᱱᱟ ᱟᱨ ᱚᱞᱪᱤᱠᱤ ᱨᱮᱭᱟᱜ ᱟᱥᱟᱨ ᱠᱟᱱ ᱜᱮᱭᱟ᱾ ᱛᱚ ᱩᱱᱟᱹᱜ ᱡᱩᱫᱤ ᱵᱚᱛᱚᱨ ᱯᱮ ᱵᱩᱡᱽ ᱫᱟ, ᱛᱟᱦᱚᱞᱮ ᱚᱞᱪᱤᱠᱤ ᱪᱮᱫᱟᱜ ᱯᱮ ᱵᱤᱨᱳᱫᱷ ᱫᱟ? ᱦᱮᱸ, ᱡᱚᱛᱚ ᱠᱤᱪᱷᱩ ᱯᱮ ᱵᱩᱡᱽ ᱫᱟᱲᱮᱭᱟᱜ ᱠᱟᱱᱟ, ᱛᱚᱵᱩ ᱚᱞᱪᱤᱠᱤ ᱯᱮ ᱵᱤᱨᱳᱫᱷ ᱫᱟ, ᱵᱟᱝ ᱡᱳᱨ ᱯᱮ ᱪᱷᱩᱴᱟᱹᱣ ᱠᱟᱱᱟ᱾ ᱛᱚ ᱦᱚᱲ ᱠᱚ ᱵᱟᱹᱲᱤᱡᱼᱟ, ᱦᱮᱸ ᱥᱮ ᱵᱟᱝ? ᱦᱚᱲ ᱠᱚ ᱵᱟᱹᱲᱤᱡᱼᱟ, ᱚᱱᱟᱢ ᱢᱮᱱ ᱫᱟᱲᱮᱭᱟᱜᱼᱟ, ᱠᱤᱱᱛᱩ ᱟᱢ ᱱᱤᱭᱟᱹ ᱫᱚ ᱵᱟᱢ ᱢᱮᱱ ᱫᱟᱲᱮᱭᱟᱜᱼᱟ ᱥᱮ ᱵᱟᱢ ᱵᱮᱱ ᱢᱮᱱ ᱫᱟᱲᱮᱭᱟᱜᱼᱟ ᱚᱞᱪᱤᱠᱤ ᱵᱟᱹᱲᱤᱡᱼᱟ᱾ ᱴᱷᱤᱠ ᱜᱮᱭᱟ, ᱛᱚ ᱵᱚᱛᱚᱨᱚᱜ ᱯᱮ, ᱵᱚᱛᱚᱨᱚᱜ ᱯᱮ, ᱱᱚᱜᱼᱚ ᱱᱚᱝᱠᱟᱱ ᱠᱟᱛᱷᱟ ᱠᱚᱫᱚ ᱟᱞᱚᱯᱮ ᱢᱮᱱᱟ᱾ ᱦᱚᱲ ᱠᱚ ᱵᱟᱹᱲᱤᱡ ᱫᱟᱲᱮᱭᱟᱜᱼᱟ, ᱠᱤᱱᱛᱩ ᱚᱞᱪᱤᱠᱤ ᱫᱚ ᱪᱤᱠᱟᱹᱛᱮ ᱵᱟᱹᱲᱤᱡᱼᱟ? ᱚᱱᱟ ᱦᱚᱸ ᱯᱨᱚᱢᱟᱱ ᱠᱟᱛᱮ ᱵᱟᱝ ᱯᱮ ᱩᱫᱩᱜ ᱫᱟᱲᱮᱭᱟᱜ ᱠᱟᱱᱟ ᱛᱚ, ᱦᱮᱸ ᱥᱮ ᱵᱟᱝ? ᱛᱚ ᱚᱱᱟ ᱤᱭᱟᱹᱛᱮ ᱵᱚᱛᱚᱨ ᱨᱮᱭᱟᱜ ᱠᱟᱛᱷᱟ ᱦᱚᱸ ᱠᱟᱱᱟ ᱜᱟᱛᱮ ᱠᱚ, ᱡᱩᱫᱤ ᱟᱵᱚ ᱦᱚᱸ ᱟᱵᱚᱣᱟᱜ ᱥᱟᱱᱛᱟᱞ ᱯᱟᱨᱜᱟᱱᱟ ᱨᱮ, ᱟᱵᱚᱣᱟᱜ ᱡᱷᱟᱲᱠᱷᱚᱸᱰ ᱨᱮᱦᱚᱸ ᱡᱩᱫᱤ ᱟᱵᱚᱨᱮᱱ ᱜᱤᱫᱽᱨᱟᱹ ᱠᱚ ᱚᱞᱪᱤᱠᱤ ᱵᱚᱱ ᱯᱟᱲᱦᱟᱣ ᱦᱚᱪᱚ ᱠᱚᱣᱟ, ᱛᱚᱵᱮ ᱱᱚᱜᱼᱚ ᱱᱚᱝᱠᱟᱱᱟᱜ ᱵᱷᱟᱥᱟ ᱠᱚ ᱪᱮᱫᱟ, ᱱᱚᱜᱼᱚ ᱱᱚᱝᱠᱟᱱᱟᱜ ᱞᱮᱝᱜᱩᱭᱮᱡᱽ ᱠᱚ ᱪᱮᱫᱟ, ᱦᱚᱲ ᱠᱚ ᱮᱜᱮᱨ ᱵᱟᱲᱟ ᱠᱚᱣᱟ ᱵᱟᱹᱲᱤᱡ ᱠᱟᱛᱷᱟ ᱛᱮ, ᱵᱟᱹᱲᱤᱡ ᱮᱜᱮᱨ ᱛᱮ, ᱵᱟᱹᱲᱤᱡ ᱥᱚᱵᱫ ᱛᱮ᱾ ᱟᱨ ᱡᱩᱫᱤ ᱟᱯᱮ ᱨᱮᱱ ᱜᱤᱫᱽᱨᱟᱹ ᱠᱚ ᱱᱚᱣᱟ ᱰᱟᱦᱟᱨ ᱨᱮ ᱡᱩᱫᱤ ᱛᱟᱲᱟᱢ ᱞᱟᱹᱜᱤᱫ ᱯᱮ ᱩᱥᱠᱩᱨ ᱠᱚᱣᱟ, ᱛᱚᱵᱮ ᱟᱯᱮ ᱦᱚᱸ ᱚᱞᱪᱤᱠᱤ ᱯᱮ ᱪᱮᱫ ᱦᱚᱪᱚ ᱫᱟᱲᱮᱭᱟᱠᱚᱣᱟ᱾ ᱟᱫᱚ ᱜᱟᱛᱮ ᱠᱚ, ᱤᱧᱟᱹᱜ ᱵᱷᱤᱰᱤᱭᱳ ᱵᱮᱱᱟᱣ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱱᱩᱠᱩ ᱛᱤᱱᱟᱹᱜ ᱚᱞᱪᱤᱠᱤ ᱥᱟᱯᱳᱨᱴᱟᱨ ᱠᱚ ᱢᱮᱱᱟᱜ ᱠᱚᱣᱟ, ᱧᱮᱞ ᱠᱚ ᱛᱟᱵᱚᱱ ᱯᱮ, ᱪᱮᱫ ᱞᱮᱠᱟᱱᱟᱜ ᱵᱷᱟᱥᱟ ᱠᱚ ᱤᱭᱩᱡᱽ ᱫᱟ, ᱪᱮᱫ ᱞᱮᱠᱟᱱᱟᱜ ᱞᱮᱝᱜᱩᱭᱮᱡᱽ ᱠᱚ ᱤᱭᱩᱡᱽ ᱫᱟ᱾ ᱟᱫᱚ ᱟᱯᱮ ᱦᱚᱸ ᱵᱩᱡᱷᱟᱹᱣ ᱛᱟᱵᱚᱱ ᱯᱮ ᱚᱞᱪᱤᱠᱤ ᱨᱮ ᱪᱮᱫ ᱟᱥᱟᱨ ᱢᱮᱱᱟᱜᱼᱟ ᱥᱮ ᱚᱞᱪᱤᱠᱤ ᱦᱚᱛᱮᱛᱮ ᱪᱮᱫ ᱯᱨᱚᱵᱷᱟᱵᱽ ᱦᱩᱭᱩᱜ ᱠᱟᱱᱟ᱾ ᱛᱚ ᱡᱩᱜᱽᱱᱩ ᱵᱟᱹᱵᱩ, ᱵᱷᱟᱞᱮ ᱜᱮ ᱦᱚᱲᱮᱢ ᱵᱩᱡᱷᱟᱹᱣᱮᱫ ᱠᱚᱣᱟ᱾ ᱛᱚ ᱢᱮᱱ ᱠᱟᱛᱷᱟ ᱦᱩᱭᱩᱜ ᱠᱟᱱᱟ, ᱚᱠᱟᱴᱟᱜ ᱞᱤᱯᱤ ᱦᱚᱸ ᱵᱟᱭ ᱠᱷᱟᱨᱟᱯᱟ, ᱦᱮᱸ ᱥᱮ ᱵᱟᱝ? ᱞᱤᱯᱤ ᱡᱩᱫᱤ ᱠᱷᱟᱨᱟᱯᱚᱜᱼᱟ, ᱚᱱᱟ ᱯᱨᱚᱢᱟᱱ ᱠᱟᱛᱮ ᱩᱫᱩᱜ ᱢᱮ, ᱥᱮ ᱚᱱᱟ ᱨᱤᱥᱟᱨᱪ ᱠᱟᱛᱮ, ᱯᱟᱸᱡᱟ ᱠᱟᱛᱮ ᱩᱰᱩᱠ ᱢᱮ ᱡᱮ ᱚᱱᱟᱴᱟᱜ ᱠᱷᱟᱨᱟᱯᱟ᱾ ᱠᱤᱱᱛᱩ ᱤᱧ ᱫᱚ ᱱᱤᱭᱟᱹᱜᱤᱧ ᱢᱮᱱᱟ, ᱚᱞᱪᱤᱠᱤ ᱠᱷᱟᱨᱟᱯᱟ, ᱚᱱᱟ ᱠᱟᱛᱷᱟ ᱪᱤᱠᱟᱹᱛᱮᱢ ᱢᱮᱱ ᱫᱟᱲᱮᱭᱟᱜᱼᱟ? ᱦᱮᱸ, ᱥᱟᱱᱟᱢ ᱡᱟᱹᱛᱤ ᱨᱮᱱ ᱥᱮ ᱥᱟᱱᱟᱢ ᱫᱷᱚᱨᱚᱢ ᱨᱮᱱ ᱦᱚᱲ ᱜᱮ ᱠᱷᱟᱨᱟᱯ ᱞᱮᱝᱜᱩᱭᱮᱡᱽ ᱫᱚᱠᱚ ᱤᱭᱩᱡᱽ ᱮᱫᱟ, ᱦᱮᱸ ᱥᱮ ᱵᱟᱝ? ᱛᱟᱦᱚᱞᱮ ᱩᱱᱠᱩ ᱠᱷᱮᱛᱨᱮ ᱫᱚ ᱡᱷᱚᱛᱚ ᱠᱤᱪᱷᱩ ᱴᱷᱤᱠ ᱪᱟᱞᱟᱜ ᱠᱟᱱᱟ, ᱟᱯᱮ ᱠᱷᱮᱛᱨᱮ ᱫᱚ ᱚᱞᱪᱤᱠᱤ ᱯᱮ ᱵᱤᱨᱳᱫᱷ ᱫᱟ᱾ ᱛᱚ ᱟᱯᱮᱭᱟᱜ ᱱᱚᱣᱟ ᱴᱷᱤᱠ ᱦᱩᱭᱩᱜ ᱠᱟᱱᱟ ᱠᱤ? ᱟᱵᱚᱣᱟᱜ ᱡᱮᱦᱮᱛᱩ ᱚᱞᱪᱤᱠᱤ ᱞᱤᱯᱤ ᱜᱮ ᱟᱵᱚᱣᱟᱜ ᱞᱤᱯᱤ ᱫᱚ ᱢᱮᱱᱟᱜ ᱛᱟᱵᱚᱱᱟ, ᱛᱚ ᱚᱱᱟ ᱞᱮᱠᱟᱛᱮ ᱱᱤᱛᱚᱜ ᱟᱯᱮ ᱚᱞᱪᱤᱠᱤ ᱞᱤᱯᱤ ᱯᱮ ᱵᱤᱨᱳᱫᱷ ᱫᱟ, ᱱᱚᱣᱟ ᱫᱚ ᱴᱷᱤᱠ ᱦᱩᱭᱩᱜ ᱠᱟᱱ ᱛᱟᱯᱮᱭᱟ ᱠᱟᱯᱮ? ᱛᱚ ᱚᱱᱟ ᱫᱚ ᱥᱟᱱᱛᱟᱲᱟᱜ ᱠᱟᱱᱟ, ᱥᱟᱱᱟᱢ ᱦᱚᱲ ᱵᱚᱱ ᱵᱟᱲᱟᱭᱟ ᱡᱮ ᱥᱟᱱᱛᱟᱲᱟᱜ ᱠᱟᱱᱟ ᱱᱚᱣᱟ ᱫᱚ, ᱚᱞᱪᱤᱠᱤ ᱞᱤᱯᱤ ᱫᱚ ᱥᱟᱱᱛᱟᱲ ᱦᱚᱲᱟᱜ ᱠᱟᱱᱟ᱾ ᱛᱚ ᱟᱯᱮ ᱚᱱᱟ ᱦᱚᱸ ᱵᱟᱝ ᱯᱮ ᱮᱠᱥᱮᱯᱴ ᱦᱚᱪᱚᱣᱟᱜ ᱠᱟᱱᱟ, ᱛᱟᱦᱚᱞᱮ ᱟᱯᱮ ᱛᱤᱱᱟᱹᱜ ᱢᱟᱱᱮ ᱱᱤᱨᱞᱚᱡᱽᱡᱚ ᱦᱚᱲ ᱠᱟᱱᱟ ᱯᱮ, ᱱᱤᱨᱞᱚᱡᱽᱡᱚ, ᱮᱠᱫᱚᱢ ᱚᱫᱷᱚᱢ ᱦᱚᱲ ᱠᱟᱱᱟ ᱯᱮ, ᱱᱤᱨᱞᱚᱡᱽᱡᱚ ᱨᱮᱱ ᱚᱫᱷᱚᱢ᱾ ᱛᱟᱦᱚᱞᱮ ᱟᱯᱮ ᱫᱚ ᱪᱮᱫ ᱢᱮᱱ ᱠᱟᱛᱮ ᱦᱚᱸ ᱞᱟᱵᱷ ᱵᱟᱹᱱᱩᱜᱼᱟ᱾ ᱟᱯᱮ ᱫᱚ ᱢᱟᱱᱮ ᱥᱟᱱᱛᱟᱲᱟᱜ ᱫᱮᱭᱟ ᱨᱮ ᱪᱷᱩᱨᱤ ᱯᱮ ᱥᱟᱢᱵᱟᱣ ᱠᱟᱜᱼᱟ᱾ ᱥᱟᱢᱟᱝ ᱫᱷᱟᱨᱮ ᱛᱚ ᱪᱷᱩᱨᱤ ᱥᱟᱢᱵᱟᱣ ᱨᱮᱱᱟᱜ ᱫᱚ ᱠᱷᱚᱢᱚᱛᱟ ᱵᱟᱹᱱᱩᱜ ᱛᱟᱯᱮᱭᱟ, ᱛᱟᱭᱚᱢ ᱫᱷᱟᱨᱮ ᱛᱮᱯᱮ ᱥᱟᱢᱵᱟᱣ ᱠᱟᱜᱼᱟ᱾ ᱟᱯᱮ ᱚᱱᱠᱟ ᱞᱮᱠᱟᱱ ᱦᱚᱲ ᱠᱟᱱᱟ ᱯᱮ, ᱥᱟᱱᱛᱟᱲ ᱜᱮᱯᱮ ᱫᱟᱲᱮᱭᱟᱠᱚᱣᱟ, ᱮᱴᱟᱜ ᱡᱟᱹᱛᱤ ᱨᱮᱱ ᱦᱚᱲ ᱥᱮ ᱮᱴᱟᱜ ᱫᱷᱚᱨᱚᱢ ᱨᱮᱱ ᱦᱚᱲ ᱠᱚᱫᱚ ᱩᱱᱠᱩ ᱪᱮᱛᱟᱱ ᱨᱮ ᱟᱣᱟᱡᱽ ᱵᱟᱝ ᱯᱮ ᱩᱴᱷᱟᱹᱣ ᱫᱟᱲᱮᱭᱟᱜᱼᱟ᱾ ᱟᱯᱮ ᱰᱟᱨᱯᱚᱠ ᱢᱤᱫᱴᱮᱱ ᱥᱮᱛᱟ, ᱵᱷᱩᱞᱤ ᱥᱮᱛᱟ ᱞᱮᱠᱟᱱ ᱦᱚᱲ ᱠᱟᱱᱟ ᱯᱮ, ᱚᱱᱟ ᱦᱩᱫᱤᱥ ᱠᱟᱜ ᱯᱮ᱾ ᱥᱚᱢᱟᱡᱽ ᱨᱮ ᱥᱮ ᱦᱚᱲ ᱩᱯᱚᱨ ᱨᱮ᱾ ᱟᱨ ᱱᱩᱠᱩ ᱛᱤᱱᱟᱹᱜ ᱵᱚᱱ ᱧᱮᱞ ᱠᱮᱫ ᱠᱚ ᱵᱷᱤᱰᱤᱭᱳ ᱨᱮ, ᱱᱩᱠᱩ ᱢᱚᱛᱚᱡ ᱫᱚ ᱵᱟᱝ, ᱟᱨᱦᱚᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ ᱥᱟᱭᱤᱰ ᱠᱷᱚᱱ, ᱚᱠᱚᱭ ᱫᱚ ᱚᱞᱪᱤᱠᱤ ᱠᱚ ᱥᱟᱯᱳᱨᱴᱟᱜ ᱠᱟᱱᱟ, ᱩᱱᱠᱩ ᱦᱚᱸ ᱱᱚᱝᱠᱟᱱᱟᱜ ᱵᱷᱟᱥᱟ ᱠᱚ ᱤᱭᱩᱡᱟ ᱥᱳᱥᱟᱞ ᱢᱤᱰᱤᱭᱟ ᱨᱮ᱾ ᱢᱮᱱᱠᱷᱟᱱ ᱚᱠᱚᱭ ᱚᱞᱪᱤᱠᱤ ᱵᱟᱠᱚ ᱥᱟᱯᱳᱨᱴᱟᱜ ᱠᱟᱱᱟ, ᱵᱟᱠᱚ ᱠᱩᱥᱤᱭᱟᱜ ᱠᱟᱱᱟ, ᱩᱱᱠᱩᱣᱟᱜ ᱤᱭᱩᱴᱩᱵ ᱨᱮᱯᱮ ᱪᱟᱞᱟᱜ ᱛᱟᱵᱚᱱᱟ, ᱩᱱᱠᱩ ᱫᱚ ᱵᱟᱹᱲᱤᱡ ᱥᱚᱵᱫ ᱥᱮ ᱵᱟᱹᱲᱤᱡ ᱮᱜᱮᱨ, ᱵᱟᱹᱲᱤᱡ ᱣᱟᱨᱰ ᱫᱚ ᱵᱟᱠᱚ ᱤᱭᱩᱡᱽ ᱟᱠᱟᱫᱟ᱾ ᱚᱱᱟ ᱤᱭᱟᱹᱛᱮ ᱢᱮᱱᱟ ᱜᱟᱛᱮ ᱠᱚ, ᱥᱟᱱᱛᱟᱞ ᱯᱟᱨᱜᱟᱱᱟ ᱨᱮᱫᱚ ᱚᱞᱪᱤᱠᱤ ᱫᱚ ᱟᱹᱰᱤ ᱢᱟᱨᱟᱝ ᱠᱷᱟᱛᱟᱨᱱᱟᱠ ᱡᱤᱱᱤᱥ ᱦᱩᱭ ᱫᱟᱲᱮᱭᱟᱜᱼᱟ᱾ ᱱᱚᱣᱟ ᱚᱞᱪᱤᱠᱤ ᱦᱚᱛᱮ ᱛᱮᱜᱮ ᱟᱵᱚᱣᱟᱜ ᱥᱟᱱᱛᱟᱞ ᱯᱟᱨᱜᱟᱱᱟ ᱨᱮᱦᱚᱸ ᱞᱟᱹᱲᱦᱟᱹᱭ ᱡᱟᱭᱜᱟ ᱡᱟᱱᱟᱢ ᱟᱠᱟᱱᱟ᱾ ᱟᱨ ᱱᱩᱠᱩ ᱟᱯᱮ ᱫᱚ ᱡᱟᱞ ᱪᱟᱴᱚᱜ ᱥᱮᱛᱟ ᱞᱮᱠᱟ, ᱡᱟᱦᱟᱸ ᱥᱮᱫ ᱜᱮ ᱵᱤᱥᱠᱩᱴ ᱠᱚ ᱪᱟᱯᱟᱫ ᱟᱯᱮᱭᱟ, ᱚᱱᱛᱮ ᱜᱮᱯᱮ ᱪᱟᱞᱟᱜᱼᱟ᱾ ᱱᱩᱭ ᱨᱮᱱ ᱢᱟᱹᱞᱤᱠ ᱯᱮ ᱛᱟᱦᱮᱸ ᱠᱟᱱᱟ, ᱢᱤᱫ ᱦᱚᱲ ᱨᱮᱱ ᱢᱟᱹᱞᱤᱠ ᱯᱮ ᱛᱟᱦᱮᱸ ᱠᱟᱱᱟ, ᱩᱱᱤ ᱵᱤᱥᱠᱩᱴ ᱡᱚᱛ ᱫᱤᱱᱮ ᱮᱢ ᱫᱟᱲᱮᱭᱟᱯᱮ ᱛᱟᱦᱮᱸᱫ, ᱩᱱ ᱫᱤᱱ ᱜᱮᱯᱮ ᱛᱟᱦᱮᱱ ᱩᱱᱤ ᱴᱷᱮᱱ᱾ ᱟᱨ ᱡᱚᱛ ᱫᱤᱱ ᱟᱫᱚ ᱠᱟᱹᱴᱤᱡ ᱮᱢᱛᱮ ᱠᱟᱹᱴᱤᱡ ᱥᱚᱢᱚᱭᱮ ᱦᱟᱛᱟᱣ ᱠᱮᱫᱟ, ᱛᱚ ᱦᱚᱲ ᱵᱤᱥᱠᱩᱴ ᱠᱚ ᱪᱟᱯᱟᱫᱟᱜ ᱯᱮᱭᱟ, ᱚᱱᱛᱮ ᱟᱫᱚ ᱯᱮ ᱪᱟᱞᱟᱣᱮᱱᱟ᱾ ᱡᱟᱞ ᱪᱟᱴᱚᱜ ᱥᱮᱛᱟ ᱟᱯᱮ ᱫᱚ᱾ ᱛᱚ ᱱᱤᱡᱮᱨᱟᱜ ᱫᱚᱯᱮ ᱛᱷᱤᱭᱟᱹ ᱜᱤᱰᱤ ᱦᱚᱴᱚ ᱠᱟᱜᱼᱟ, ᱦᱚᱲᱟᱜ ᱫᱚᱯᱮ ᱟᱯᱱᱟᱨᱟ᱾ ᱟᱨ ᱚᱱᱟ ᱜᱮᱯᱮ ᱢᱚᱱᱮᱭᱟ ᱱᱚᱣᱟ ᱜᱮ ᱟᱵᱚᱣᱟᱜ᱾ ᱛᱤᱱᱟᱹᱜ ᱵᱚᱠᱟ ᱪᱚᱫᱟ ᱦᱚᱲ, ᱟᱯᱮ ᱞᱮᱠᱟᱱ ᱵᱚᱠᱟ ᱪᱚᱫᱟ ᱦᱚᱲ ᱫᱚ ᱵᱟᱹᱱᱩᱜ ᱠᱚᱣᱟ ᱫᱤᱥᱚᱢ ᱨᱮ᱾ ᱥᱟᱱᱛᱟᱲ ᱦᱩᱭ ᱠᱟᱛᱮ ᱥᱟᱱᱛᱟᱲᱟᱜ ᱯᱮ ᱱᱤᱥᱲᱟᱹᱣ ᱫᱟ, ᱥᱟᱱᱛᱟᱲᱟᱜ ᱯᱮ ᱚᱯᱚᱢᱟᱱ ᱫᱟ, ᱥᱟᱱᱛᱟᱲ ᱪᱮᱛᱟᱱ ᱨᱮᱜᱮ ᱯᱮ ᱱᱟᱦᱟᱪᱟᱨ ᱯᱮ ᱩᱫᱩᱜ ᱮᱫᱟ᱾ ᱟᱯᱮ ᱫᱚ ᱠᱳᱱᱳ ᱦᱚᱲ ᱫᱚᱯᱮ ᱵᱟᱝ ᱠᱟᱱᱟ, ᱥᱟᱱᱛᱟᱲ ᱫᱚᱯᱮ ᱵᱟᱝ ᱠᱟᱱᱟ᱾ ᱥᱟᱱᱛᱟᱲ ᱫᱚ ᱵᱟᱝᱯᱮ ᱞᱮᱠᱷᱟᱜᱼᱟ ᱟᱯᱮ ᱫᱚ᱾ ᱥᱟᱱᱛᱟᱲ ᱢᱚᱫᱽᱫᱷᱮ ᱨᱮᱫᱚ ᱟᱯᱮ ᱫᱚ ᱵᱟᱝᱯᱮ ᱧᱩᱨᱩᱜᱼᱟ᱾ ᱟᱯᱮ ᱫᱚ ᱚᱠᱟᱴᱟᱜ ᱫᱷᱚᱨᱚᱢ ᱨᱮᱯᱮ ᱥᱮᱱ ᱟᱠᱟᱱᱟ, ᱚᱱᱟ ᱫᱷᱚᱨᱚᱢ ᱨᱮᱜᱮ ᱟᱯᱮ ᱫᱚ ᱟᱞᱮᱭᱟᱜ ᱡᱟᱦᱟᱸ ᱴᱟᱭᱴᱮᱞ, ᱚᱱᱟ ᱦᱚᱸ ᱢᱩᱪᱷᱟᱹᱣ ᱠᱟᱜ ᱯᱮ, ᱥᱟᱱᱛᱟᱲ ᱡᱟᱦᱟᱸ ᱠᱟᱱᱟ ᱯᱮ, ᱚᱱᱟ ᱦᱚᱸ ᱢᱩᱪᱷᱟᱹᱣ ᱠᱟᱜ ᱯᱮ᱾ ᱡᱟᱦᱟᱸ ᱫᱷᱚᱨᱚᱢ ᱨᱮᱯᱮ ᱥᱮᱱᱚᱜ ᱠᱟᱱᱟ, ᱡᱟᱦᱟᱸ ᱡᱟᱹᱛᱤ ᱨᱮᱯᱮ ᱥᱮᱱᱚᱜ ᱠᱟᱱᱟ, ᱚᱱᱟ ᱡᱟᱹᱛᱤ ᱨᱮᱜᱮ ᱪᱟᱞᱟᱣ ᱠᱚᱜ ᱯᱮ᱾ ᱤᱥᱟᱹᱭ ᱫᱷᱚᱨᱚᱢ ᱨᱮᱯᱮ ᱥᱮᱱᱚᱜ ᱠᱟᱱᱟ, ᱛᱚ ᱤᱥᱟᱹᱭ ᱫᱷᱚᱨᱚᱢ ᱨᱮᱜᱮ ᱟᱯᱮ ᱫᱚ ᱛᱟᱦᱮᱸ ᱠᱚᱜ ᱯᱮ᱾ ᱟᱨ ᱥᱟᱱᱟᱢ ᱠᱤᱪᱷᱩ ᱟᱯᱮ ᱯᱟᱞᱴᱟᱣ ᱛᱟᱯᱮ, ᱴᱟᱭᱴᱮᱞ ᱠᱚ, ᱥᱟᱱᱛᱟᱲ ᱚᱱᱟ ᱡᱟᱹᱛᱤ ᱦᱚᱸ ᱯᱟᱞᱴᱟᱣ ᱛᱟᱯᱮ, ᱵᱤᱫᱮᱥᱤ ᱡᱟᱹᱛᱤ ᱚᱞ ᱯᱮ, ᱤᱝᱨᱮᱡᱽ ᱡᱟᱹᱛᱤ, ᱡᱚᱛᱚ ᱠᱤᱪᱷᱩ ᱯᱟᱞᱴᱟᱣ ᱯᱮ᱾ ᱥᱟᱱᱛᱟᱲ ᱪᱮᱛᱟᱱ ᱨᱮ, ᱥᱟᱱᱛᱟᱲ ᱦᱩᱭ ᱠᱟᱛᱮᱫ ᱟᱯᱮ ᱱᱚᱝᱠᱟ ᱵᱟᱝᱯᱮ ᱠᱟᱹᱢᱤ ᱫᱟᱲᱮᱭᱟᱜᱼᱟ᱾ ᱥᱟᱱᱛᱟᱲ ᱫᱚ ᱱᱚᱝᱠᱟ ᱵᱟᱝᱠᱚ ᱠᱟᱹᱢᱤ ᱫᱟᱲᱮᱭᱟᱜᱼᱟ᱾ ᱪᱟᱦᱮ ᱥᱟᱱᱛᱟᱞ, ᱡᱟᱦᱟᱸᱭ ᱠᱚ ᱢᱮᱱᱮᱫ ᱢᱟᱛᱟᱞ, ᱢᱟᱛᱟᱞ ᱦᱚᱲ ᱠᱟᱱᱟ ᱯᱮ ᱟᱯᱮ ᱫᱚ, ᱥᱟᱱᱛᱟᱲ ᱫᱚ ᱵᱟᱝ ᱠᱟᱱᱟ ᱯᱮ, ᱢᱟᱛᱟᱞ ᱦᱚᱲ᱾ ᱚᱞᱪᱤᱠᱤ ᱥᱟᱯᱳᱨᱴᱟᱨ ᱠᱚᱜᱮ ᱟᱵᱚ ᱥᱟᱱᱛᱟᱲ ᱦᱚᱲ ᱠᱚ ᱫᱷᱚᱨᱚᱢ ᱧᱩᱛᱩᱢ ᱛᱮᱠᱚ ᱞᱟᱹᱲᱦᱟᱹᱭ ᱦᱚᱪᱚᱭᱮᱫ ᱵᱚᱱᱟ, ᱡᱷᱟᱜᱽᱲᱟ ᱦᱚᱪᱚᱭᱮᱫ ᱵᱚᱱᱟ ᱠᱚ᱾ ᱟᱨ ᱱᱩᱠᱩ ᱚᱞᱪᱤᱠᱤ ᱥᱟᱯᱳᱨᱴᱟᱨ ᱠᱚᱜᱮ ᱟᱵᱚᱣᱟᱜ ᱥᱟᱱᱛᱟᱲ ᱯᱟᱨᱜᱟᱱᱟ ᱨᱮ ᱦᱚᱲ ᱠᱚ ᱞᱟᱹᱲᱦᱟᱹᱭ ᱡᱷᱟᱜᱽᱲᱟ ᱡᱟᱱᱟᱢ ᱦᱚᱪᱚ ᱠᱚᱨᱮᱱ ᱫᱚ ᱟᱹᱰᱤ ᱢᱟᱨᱟᱝ ᱠᱟᱨᱚᱱ ᱠᱟᱱᱟ ᱠᱚ᱾ ᱟᱨ ᱱᱚᱣᱟ ᱠᱚ ᱠᱟᱛᱷᱟᱧ ᱨᱚᱲ ᱠᱮᱫ, ᱱᱚᱣᱟ ᱜᱮ ᱥᱟᱹᱨᱤ ᱜᱮᱭᱟ᱾ ᱛᱚ ᱱᱚᱰᱮ ᱵᱩᱡᱽ ᱢᱮ, ᱛᱤᱱ ᱢᱟᱨᱟᱝ ᱜᱟᱱᱰᱩ ᱠᱟᱱᱟᱢ, ᱛᱤᱱ ᱢᱟᱨᱟᱝ ᱵᱚᱠᱟ ᱪᱚᱫᱟ ᱠᱟᱱᱟᱢ᱾ ᱛᱚ ᱡᱟᱦᱟᱸᱭᱟᱜ ᱯᱷᱚᱞᱴ ᱠᱟᱱᱟ, ᱡᱟᱦᱟᱸᱭᱟᱜ ᱫᱳᱥ ᱠᱟᱱᱟ, ᱥᱮ ᱡᱟᱦᱟᱸᱭ ᱵᱟᱹᱲᱤᱡ ᱨᱚᱲ ᱠᱟᱫᱟ, ᱩᱱᱤ ᱢᱮᱛᱟᱭ ᱢᱮ᱾ ᱛᱚ ᱩᱱᱤ ᱢᱤᱫ ᱦᱚᱲ ᱠᱷᱟᱹᱛᱤᱨ ᱜᱚᱴᱟ ᱫᱤᱥᱚᱢ ᱨᱮᱱ ᱦᱚᱲ ᱪᱤᱠᱟᱹᱛᱮᱢ ᱵᱚᱫᱱᱟᱢ ᱫᱟᱲᱮᱭᱟᱠᱚᱣᱟ? ᱯᱩᱨᱟᱹ ᱚᱞᱪᱤᱠᱤ ᱥᱟᱯᱳᱨᱴᱟᱨ ᱦᱚᱲ ᱪᱤᱠᱟᱹᱛᱮᱢ ᱵᱚᱫᱱᱟᱢ ᱫᱟᱲᱮᱭᱟᱠᱚᱣᱟ? ᱱᱤᱱᱟᱹᱜ ᱢᱟᱨᱟᱝ ᱠᱷᱚᱢᱚᱛᱟ ᱟᱢ ᱪᱤᱠᱟᱹᱛᱮᱢ ᱧᱟᱢ ᱠᱮᱫᱟ? ᱟᱢ ᱵᱚᱠᱟ ᱪᱚᱫᱟ ᱦᱚᱲ ᱫᱚ ᱥᱟᱹᱨᱤᱜᱮ ᱟᱢ ᱥᱟᱱᱛᱟᱲ ᱦᱩᱭ ᱠᱟᱛᱮ ᱪᱤᱠᱟᱹᱛᱮ ᱱᱚᱝᱠᱟ ᱯᱮ ᱠᱟᱹᱢᱤ ᱫᱟᱲᱮᱭᱟᱜᱼᱟ ᱯᱮ? ᱩᱱᱟᱹᱜ ᱯᱟᱣᱟᱨ, ᱵᱟᱦ! ᱥᱟᱱᱛᱟᱲ ᱯᱮ ᱞᱮᱠᱷᱟᱜ ᱠᱟᱱᱟ ᱯᱮ ᱥᱮ ᱥᱟᱱᱛᱟᱞ ᱯᱮ ᱞᱮᱠᱷᱟᱜ ᱠᱟᱱᱟ? ᱛᱚ ᱟᱯᱮ ᱡᱚᱠᱷᱚᱱ ᱰᱤᱵᱮᱴ ᱞᱮ ᱢᱮᱛᱟᱜ ᱯᱮ ᱛᱟᱦᱮᱸᱫ, ᱰᱤᱵᱮᱴ ᱨᱮᱦᱚᱸ ᱵᱟᱝ ᱯᱮ ᱦᱮᱡ ᱫᱟᱲᱮ ᱠᱟᱣᱫᱟ᱾ ᱟᱯᱮ ᱛᱤᱱᱟᱹᱜ ᱢᱟᱨᱟᱝ ᱠᱟᱭᱟᱨ ᱠᱟᱱᱟ ᱯᱮ, ᱛᱤᱱᱟᱹᱜ ᱢᱟᱨᱟᱝ ᱵᱚᱠᱟ ᱪᱚᱫᱟ, ᱛᱤᱱᱟᱹᱜ ᱢᱟᱨᱟᱝ ᱵᱷᱩᱞᱤ ᱥᱮᱛᱟ ᱠᱟᱱᱟ ᱯᱮ ᱟᱯᱮ᱾ ᱠᱚᱪᱨᱟ ᱢᱤᱫᱴᱮᱱ ᱦᱚᱲ ᱠᱟᱱᱟ ᱯᱮ, ᱠᱚᱪᱨᱟ ᱦᱚᱲ᱾ ᱵᱷᱩᱜ ᱯᱮ ᱵᱟᱲᱟᱭᱟ ᱛᱟᱭᱚᱢ ᱨᱮ, ᱥᱟᱢᱟᱝ ᱨᱮᱱᱟᱜ ᱫᱚ ᱚᱠᱟ ᱫᱚ ᱵᱟᱹᱱᱩᱜ ᱛᱟᱯᱮᱭᱟ᱾ ᱛᱤᱱ ᱢᱟᱨᱟᱝ ᱵᱚᱠᱟ ᱪᱚᱫᱟ ᱦᱚᱲ ᱠᱟᱱᱟ᱾ ᱠᱚᱱᱴᱨᱳᱵᱷᱟᱨᱥᱤ ᱯᱮ ᱪᱟᱹᱞᱩ ᱤᱫᱤᱭᱮᱫᱟ ᱱᱚᱣᱟ ᱚᱞᱪᱤᱠᱤ ᱵᱤᱨᱳᱫᱷ ᱨᱮ᱾ ᱟᱨ ᱟᱢᱟᱜ ᱠᱚᱢᱮᱱᱴ ᱨᱮ ᱧᱮᱞ ᱧᱟᱢᱚᱜ ᱠᱟᱱᱟ ᱡᱮ ᱫᱮᱵᱽᱱᱟᱜᱚᱨᱤ ᱡᱤᱱᱫᱟᱵᱟᱫᱽ᱾ ᱛᱟᱦᱚᱞᱮ ᱛᱤᱱᱟᱹᱜ ᱦᱚᱲ ᱚᱱᱠᱟᱱᱟᱜ ᱵᱚᱠᱟ ᱪᱳᱫᱟ ᱦᱚᱲ ᱢᱮᱱᱟᱜ ᱠᱚᱣᱟ, ᱥᱟᱱᱛᱟᱲᱟᱜ ᱠᱚ ᱵᱟᱹᱜᱤ ᱠᱟᱛᱮ ᱫᱤᱠᱩ ᱪᱷᱟᱹᱛᱤᱠᱟᱜ ᱠᱚ ᱟᱯᱚᱱ ᱮᱫᱟ? ᱛᱤᱱᱟᱹᱜ ᱵᱚᱠᱟ ᱪᱳᱫᱟ ᱦᱚᱲ ᱢᱮᱱᱟᱜ ᱠᱚᱣᱟ᱾ ᱠᱚᱢᱮᱱᱴ ᱡᱟᱦᱟᱸ ᱠᱚ ᱠᱚᱢᱮᱱᱴ ᱠᱟᱱ, ᱩᱱᱠᱩ ᱦᱚᱸ ᱛᱤᱱᱟᱹᱜ ᱵᱚᱠᱟ ᱪᱳᱫᱟ ᱦᱚᱲ ᱠᱟᱱᱟ ᱠᱚ, ᱦᱩᱫᱤᱥ ᱛᱮ ᱵᱟᱝ ᱠᱚ ᱧᱟᱢᱚᱜ ᱠᱟᱱᱟ᱾ ᱱᱩᱱᱟᱹᱜ ᱟᱯᱮ ᱥᱟᱱᱛᱟᱲ ᱪᱮᱛᱟᱱ ᱨᱮ ᱱᱩᱱᱟᱹᱜ ᱯᱮ ᱮᱴᱮᱠ ᱮᱫᱟ, ᱱᱩᱱᱟᱹᱜ ᱯᱮ ᱱᱟᱦᱟᱪᱟᱨ ᱮᱫᱟ᱾ ᱛᱚ ᱥᱟᱱᱛᱟᱲᱟᱜ ᱡᱟᱦᱟᱸ ᱠᱟᱱᱟ, ᱚᱱᱟᱜᱮ ᱵᱷᱟᱞᱮ ᱵᱷᱟᱵ ᱛᱮᱵᱚᱱ ᱵᱮᱱᱟᱣᱟ᱾ ᱛᱚ ᱫᱤᱠᱩ ᱪᱷᱟᱹᱛᱤᱠᱟᱜ ᱫᱚ ᱟᱯᱚᱱ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱚᱱᱟ ᱤᱭᱟᱹ ᱛᱮᱜᱮ ᱥᱟᱱᱛᱟᱲ ᱯᱟᱨᱜᱟᱱᱟ ᱨᱮᱱ ᱦᱚᱲ ᱠᱚ ᱵᱩᱡᱷᱟᱹᱣ ᱪᱟᱵᱟᱣ ᱠᱟᱫᱟ, ᱵᱮᱥ ᱴᱷᱤᱠ ᱛᱮᱠᱚ ᱵᱩᱡᱷᱟᱹᱣ ᱠᱟᱫᱟ ᱡᱮ ᱱᱚᱣᱟ ᱚᱞᱪᱤᱠᱤ ᱫᱚ ᱥᱟᱱᱛᱟᱲ ᱯᱟᱨᱜᱟᱱᱟ ᱨᱮ ᱞᱟᱹᱜᱤᱫ ᱫᱚ ᱟᱹᱰᱤ ᱦᱟᱱᱤᱠᱟᱨᱚᱠ ᱜᱮᱭᱟ᱾ ᱚᱱᱟ ᱤᱭᱟᱹ ᱛᱮᱜᱮ ᱥᱟᱱᱛᱟᱲ ᱯᱟᱨᱜᱟᱱᱟ ᱨᱮᱱ ᱦᱚᱲ ᱠᱚᱫᱚ ᱱᱚᱣᱟ ᱚᱞᱪᱤᱠᱤ ᱵᱟᱠᱚ ᱠᱩᱥᱤᱭᱟᱜ ᱠᱟᱱᱟ᱾ ᱟᱨ ᱵᱟᱝ ᱠᱚ ᱠᱩᱥᱤᱭᱟᱜ ᱠᱟᱱ ᱠᱷᱟᱹᱛᱤᱨ ᱛᱮᱜᱮ ᱱᱚᱣᱟ ᱚᱞᱪᱤᱠᱤ 100 ᱥᱟᱞ ᱯᱩᱨᱟᱹᱣ ᱮᱱᱟ ᱟᱵᱤᱥᱠᱟᱨ ᱠᱟᱛᱮ, ᱮᱱ ᱨᱮᱦᱚᱸ ᱡᱷᱟᱲᱠᱷᱚᱸᱰ ᱨᱮ ᱥᱮ ᱥᱟᱱᱛᱟᱲ ᱯᱟᱨᱜᱟᱱᱟ ᱨᱮᱱ ᱦᱚᱲ 0% ᱦᱚᱸ ᱵᱟᱠᱚ ᱠᱩᱥᱤᱭᱟᱜ ᱠᱟᱱᱟ ᱥᱮ ᱵᱟᱝ ᱠᱚ ᱵᱟᱰᱟᱭᱟ᱾ ᱟᱫᱚ ᱜᱟᱛᱮ ᱠᱚ, ᱢᱟ ᱱᱚᱣᱟ ᱵᱷᱤᱰᱤᱭᱳ ᱛᱤᱱᱟᱹᱜ ᱦᱩᱭ ᱫᱟᱲᱮᱭᱟᱜᱼᱟ ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱛᱟᱵᱚᱱ ᱯᱮ, ᱟᱨ ᱢᱤᱫ ᱮᱴᱟᱜ ᱦᱚᱲ ᱠᱚ ᱱᱚᱣᱟ ᱚᱞᱪᱤᱠᱤ ᱨᱮᱭᱟᱜ ᱚᱠᱟ ᱟᱥᱟᱨ ᱠᱟᱱᱟ ᱡᱮ ᱱᱚᱣᱟ ᱚᱞᱪᱤᱠᱤᱢ ᱪᱮᱫ ᱞᱮᱠᱷᱟᱡ ᱱᱚᱜᱼᱚ ᱱᱚᱝᱠᱟᱱᱟᱜ ᱨᱚᱲᱮᱢ ᱪᱮᱫᱟ, ᱱᱚᱜᱼᱚ ᱱᱚᱝᱠᱟᱱᱟᱜ ᱵᱷᱟᱥᱟᱢ ᱪᱮᱫᱟ, ᱱᱚᱜᱼᱚ ᱱᱚᱝᱠᱟᱱᱟᱜ ᱮᱜᱮᱨᱮᱢ ᱪᱮᱫᱟ, ᱱᱚᱜᱼᱚ ᱱᱚᱝᱠᱟᱱᱟᱜ ᱵᱟᱹᱲᱤᱡ ᱠᱟᱛᱷᱟᱢ ᱪᱮᱫᱟ᱾ ᱟᱫᱚ ᱱᱚᱜᱼᱚ ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱦᱚᱲ ᱥᱮᱭᱟᱨ ᱠᱚ ᱛᱟᱵᱚᱱ ᱯᱮ, ᱡᱮᱢᱚᱱ ᱱᱚᱣᱟ ᱵᱷᱤᱰᱤᱭᱳ ᱛᱮ ᱢᱤᱫ ᱮᱴᱟᱜ ᱦᱚᱲ ᱠᱚ ᱡᱟᱜᱽᱨᱚᱠᱚᱜ ᱛᱟᱵᱚᱱ ᱟᱨ ᱡᱚᱛᱚ ᱦᱚᱲ ᱠᱚ ᱵᱟᱰᱟᱭ ᱧᱟᱢ ᱡᱮ ᱥᱟᱹᱨᱤᱭᱟᱜ ᱫᱚ ᱪᱮᱫ ᱠᱟᱱᱟ ᱢᱮᱱᱛᱮ᱾ ᱥᱟᱹᱨᱤᱜᱮ ᱟᱯᱮ ᱱᱩᱱᱟᱹᱜ ᱜᱮ ᱯᱟᱣᱟᱨ ᱵᱟᱹᱲᱛᱤ ᱟᱠᱟᱱ ᱛᱟᱯᱮᱭᱟ, ᱵᱟᱝᱯᱮ ᱠᱩᱥᱤᱭᱟᱜ ᱠᱟᱱᱟ ᱛᱚᱯᱮ ᱵᱤᱨᱳᱫᱷ ᱫᱟ, ᱛᱤᱱᱟᱹᱜ ᱯᱟᱣᱟᱨ ᱵᱟᱹᱲᱛᱤ ᱟᱠᱟᱱ ᱛᱟᱯᱮᱭᱟ᱾ ᱛᱚ ᱟᱯᱮ ᱨᱮᱱ ᱦᱚᱲ ᱠᱚ ᱡᱮᱞ ᱠᱮᱫ ᱠᱚᱣᱟ, ᱛᱚᱵᱩ ᱨᱮᱦᱚᱸ ᱟᱯᱮᱭᱟᱜ ᱥᱚᱱᱛᱩᱥᱴᱚ ᱵᱟᱹᱱᱩᱜ ᱛᱟᱯᱮᱭᱟ, ᱥᱟᱱᱛᱤ ᱵᱟᱹᱱᱩᱜ ᱛᱟᱯᱮᱭᱟ ᱢᱚᱱᱮ ᱨᱮ᱾ ᱛᱤᱱᱟᱹᱜ ᱦᱤᱝᱥᱟᱹ ᱨᱟᱹᱜᱤ ᱟᱹᱲᱤᱥ ᱛᱮᱯᱮ ᱯᱮᱨᱮᱡ ᱪᱟᱵᱟᱣ ᱠᱟᱱᱟ᱾ ᱥᱟᱱᱛᱟᱲ ᱦᱩᱭ ᱠᱟᱛᱮ ᱥᱟᱱᱛᱟᱲᱟᱜ ᱫᱚ ᱪᱮᱫ ᱦᱚᱸ ᱵᱟᱯᱮ ᱠᱩᱥᱤᱭᱟᱜ ᱠᱟᱱᱟ᱾ ᱡᱟᱦᱟᱸ ᱡᱟᱞ ᱪᱟᱴᱚᱜ ᱥᱮᱛᱟ ᱞᱮᱠᱟ ᱦᱚᱲᱟᱜ ᱜᱮᱯᱮ ᱠᱩᱥᱤᱭᱟᱜ ᱠᱟᱱᱟ᱾ ᱛᱤᱱ ᱢᱟᱨᱟᱝ ᱟᱯᱮ, ᱢᱟᱱᱮ, ᱪᱮᱫ ᱞᱮᱠᱟ ᱠᱚ ᱵᱨᱮᱱ ᱠᱚ ᱣᱟᱥ ᱠᱟᱜ ᱛᱟᱯᱮᱭᱟ ᱟᱯᱮ ᱤᱥᱟᱹᱭ ᱫᱷᱚᱨᱚᱢ ᱨᱮ ᱥᱮᱱ ᱠᱟᱛᱮ? ᱛᱟᱦᱚᱞᱮ ᱥᱟᱱᱛᱟᱲᱟᱜ, ᱢᱟᱱᱮ, ᱯᱨᱚᱛᱤᱵᱟᱨ ᱜᱮ ᱧᱮᱞ ᱦᱩᱭ ᱠᱟᱱᱟ ᱡᱮ ᱥᱟᱱᱛᱟᱲ ᱨᱮᱱ ᱵᱚᱸᱜᱟ ᱵᱩᱨᱩ ᱥᱮ ᱥᱟᱱᱛᱟᱲ ᱨᱮᱱ ᱦᱟᱯᱲᱟᱢ ᱠᱚ, ᱥᱟᱱᱛᱟᱲ ᱱᱚᱣᱟ ᱞᱤᱯᱤ ᱨᱮᱦᱚᱸ ᱧᱮᱞᱚᱜ ᱠᱟᱱᱟ, ᱥᱟᱱᱟᱢ ᱠᱤᱪᱷᱩ ᱞᱮᱠᱟᱱᱟᱜ ᱨᱮᱜᱮ ᱧᱮᱞᱚᱜ ᱠᱟᱱᱟ ᱥᱟᱱᱛᱟᱲ ᱯᱮ ᱚᱯᱚᱢᱟᱱᱮᱫ ᱠᱚᱣᱟ᱾ ᱪᱮᱫ ᱞᱮᱠᱟᱱ ᱛᱟᱦᱚᱞᱮ ᱵᱨᱮᱱ ᱠᱚ ᱣᱟᱥ ᱠᱟᱜ ᱛᱟᱯᱮᱭᱟ? ᱛᱚᱵᱩ ᱨᱮᱦᱚᱸ ᱵᱩᱡᱽ ᱨᱮᱱᱟᱜ ᱵᱟᱝᱯᱮ ᱪᱮᱥᱴᱟᱭᱮᱫᱟ᱾ ᱤᱥᱟᱹᱭ ᱫᱷᱚᱨᱚᱢ ᱨᱮ ᱥᱮᱱ ᱠᱟᱛᱮ ᱥᱟᱱᱛᱟᱲ ᱫᱚ ᱵᱟᱝ, ᱟᱨ ᱥᱟᱱᱛᱟᱲ ᱟᱞᱚᱯᱮ ᱞᱮᱠᱷᱟᱜᱼᱟ, ᱥᱟᱱᱛᱟᱲ ᱟᱞᱚᱯᱮ ᱞᱟᱹᱭ ᱵᱟᱲᱟᱭᱟ, ᱴᱟᱢᱟᱠ ᱛᱩᱢᱫᱟᱜ ᱠᱚ ᱟᱞᱚᱯᱮ ᱨᱩ ᱵᱟᱲᱟᱭᱟ ᱮᱠᱫᱚᱢ᱾ ᱴᱟᱢᱟᱠ ᱛᱩᱢᱫᱟᱜ, ᱞᱩᱝᱜᱤ ᱯᱟᱹᱧᱪᱤ, ᱚᱱᱟ ᱠᱚᱫᱚ ᱟᱞᱚᱯᱮ ᱦᱚᱨᱚᱜᱟ, ᱮᱠᱫᱚᱢ ᱟᱞᱚᱯᱮ ᱦᱚᱨᱚᱜᱟ᱾ ᱡᱮᱦᱮᱛᱩ ᱯᱮ ᱯᱩᱨᱟᱹᱯᱩᱨᱤ ᱯᱮ ᱤᱭᱟᱹᱣ ᱠᱟᱱᱟ ᱛᱚ, ᱪᱷᱟᱹᱛᱤᱠ ᱨᱮᱯᱮ ᱪᱟᱞᱟᱣ ᱠᱟᱱᱟ ᱛᱚ, ᱫᱮᱵᱽᱱᱟᱜᱚᱨᱤ ᱯᱮ ᱟᱯᱱᱟᱨ ᱟᱠᱟᱫᱟ᱾ ᱛᱟᱦᱞᱮ ᱪᱮᱫ ᱟᱫᱚ ᱥᱟᱱᱛᱟᱲ ᱫᱚ ᱵᱟᱝ ᱠᱟᱱᱟ ᱯᱮ ᱟᱯᱮ ᱫᱚ? ᱪᱤᱠᱟᱹ ᱛᱮᱞᱮ ᱩᱨᱩᱢ ᱯᱮᱭᱟ ᱟᱯᱮ ᱫᱚ ᱥᱟᱱᱛᱟᱲ ᱠᱟᱱᱟ ᱯᱮ? ᱛᱟᱦᱞᱮ ᱥᱟᱱᱛᱟᱲ ᱡᱩᱫᱤ ᱠᱟᱱᱟ ᱯᱮ, ᱥᱟᱱᱛᱟᱲᱟᱜ ᱜᱮ ᱢᱟᱱᱟᱣ ᱞᱟᱹᱠᱛᱤ ᱠᱟᱱᱟ, ᱟᱨ ᱥᱟᱱᱛᱟᱲ ᱞᱮᱠᱟ ᱛᱮᱜᱮ ᱥᱟᱱᱟᱢ ᱠᱤᱪᱷᱩ ᱥᱩᱫᱷᱨᱟᱹᱣ ᱞᱟᱹᱠᱛᱤ ᱛᱟᱦᱮᱸ ᱠᱟᱱᱟ᱾ ᱛᱟ ᱵᱟᱝ ᱠᱟᱛᱮ ᱟᱯᱮ ᱫᱚ ᱥᱟᱱᱛᱟᱲ ᱡᱟᱛᱮ ᱚᱯᱚᱢᱟᱱᱚᱜ ᱟᱠᱚ, ᱟᱹᱫᱤᱵᱟᱹᱥᱤ, ᱥᱟᱱᱛᱟᱲ ᱟᱹᱫᱤᱵᱟᱹᱥᱤ ᱠᱚ ᱚᱯᱚᱢᱟᱱᱚᱜ ᱢᱟ, ᱚᱱᱠᱟ ᱞᱮᱠᱟᱱᱟᱜ ᱠᱟᱛᱷᱟ ᱜᱮᱯᱮ ᱵᱟᱨ ᱵᱟᱨ ᱯᱮ ᱢᱮᱱ ᱠᱟᱫᱟ᱾ ᱟᱨ ᱩᱱᱠᱩ ᱫᱚ ᱞᱟᱛᱟᱨ ᱢᱮᱱᱟᱜ ᱠᱚᱣᱟ, ᱞᱮᱵᱮᱫ ᱞᱚᱴᱚᱢ ᱨᱮᱱᱟᱜ ᱯᱮ ᱠᱩᱨᱩᱢᱩᱴᱩᱭᱮᱫᱟ᱾ ᱟᱯᱮ ᱤᱥᱟᱹᱭ ᱫᱷᱚᱨᱚᱢ ᱨᱮᱱ ᱦᱚᱲ ᱠᱚ ᱵᱟᱨ ᱵᱟᱨ ᱧᱮᱞᱚᱜ ᱠᱟᱱᱟ᱾ ᱛᱚ ᱤᱥᱟᱹᱭ ᱫᱷᱚᱨᱚᱢ ᱨᱮᱱ ᱦᱚᱲ ᱪᱷᱟᱲᱟ ᱫᱚ ᱮᱴᱟᱜ ᱥᱟᱱᱛᱟᱲ ᱠᱚᱫᱚ ᱵᱟᱝ ᱠᱚ ᱢᱮᱱ ᱫᱟᱲᱮᱭᱟᱜᱼᱟ ᱱᱚᱝᱠᱟᱱᱟᱜ ᱠᱟᱛᱷᱟ ᱠᱚ, ᱩᱱᱟᱹᱜ ᱯᱟᱣᱟᱨ ᱛᱮ᱾ ᱠᱟᱨᱚᱱ ᱮᱠᱢᱟᱛᱨᱚ ᱚᱱᱟ ᱨᱮᱜᱮ ᱵᱨᱮᱱ ᱣᱟᱥ ᱞᱮᱠᱟᱱᱟᱜ ᱢᱚᱱᱛᱨᱚ ᱠᱚ ᱯᱟᱲᱦᱟᱣ ᱯᱮ᱾ ᱛᱚ ᱪᱮᱫ ᱦᱚᱸ ᱦᱩᱫᱤᱥ ᱫᱤᱥᱟᱹ ᱵᱟᱝ ᱛᱟᱦᱮᱱ ᱛᱟᱯᱮᱭᱟ, ᱟᱨ ᱪᱮᱫ ᱯᱮ ᱢᱮᱱᱟ ᱚᱱᱟ ᱦᱚᱸ ᱛᱟᱞ ᱜᱮᱭᱟᱱ ᱵᱟᱝ ᱛᱟᱦᱮᱱ ᱛᱟᱯᱮᱭᱟ᱾ ᱛᱚ ᱚᱱᱟ ᱠᱷᱟᱹᱛᱤᱨᱤᱧ ᱢᱮᱱᱟ, ᱥᱟᱱᱟᱢ ᱥᱟᱱᱛᱟᱲ ᱡᱟᱦᱟᱸ ᱛᱤᱱᱟᱹᱜ ᱚᱞᱪᱤᱠᱤ ᱞᱤᱯᱤ ᱥᱟᱯᱳᱨᱴᱟᱨ ᱠᱚ ᱢᱮᱱᱟᱜ ᱯᱮ ᱛᱟᱵᱚᱱᱟ, ᱤᱭᱩᱡᱟᱨ ᱠᱚ ᱢᱮᱱᱟᱜ ᱯᱮ ᱛᱟᱵᱚᱱᱟ, ᱥᱟᱱᱟᱢ ᱦᱚᱲ ᱪᱮᱸᱜᱷᱟᱜ ᱛᱟᱵᱚᱱ ᱯᱮ, ᱱᱚᱝᱠᱟᱱ ᱟᱵᱚᱨᱮᱱ ᱥᱟᱱᱛᱟᱲ ᱵᱟᱹᱭᱨᱤ ᱴᱮᱠᱟᱣ ᱫᱟᱨᱟᱢ ᱠᱚ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱵᱚᱱ ᱧᱟᱯᱟᱢ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾